ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱞᱟᱹᱠᱛᱤᱭᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱡᱟᱦᱟᱸᱭ ᱠᱚ ᱡᱩᱫᱤ ᱵᱟᱡᱟᱨ ᱫᱤᱥᱚᱢ ᱥᱮᱫ ᱨᱮ ᱥᱮᱴᱮᱞᱚᱜ ᱥᱟᱱᱟᱭᱮᱫ ᱯᱮ ᱛᱟᱵᱚᱱᱟ ᱟᱨ ᱵᱟᱝ ᱵᱟᱡᱟᱨ ᱥᱮᱫ ᱨᱮ ᱡᱟᱭᱜᱟ ᱠᱚ ᱠᱤᱨᱤᱧ ᱠᱟᱛᱮ ᱯᱟᱨᱢᱟᱱᱮᱱᱴ ᱛᱟᱦᱮᱸ ᱥᱟᱱᱟᱭᱮᱫ ᱯᱮ ᱛᱟᱵᱚᱱᱟ, ᱢᱟᱱᱮ ᱚᱲᱟᱜ ᱫᱩᱣᱟᱹᱨ ᱵᱮᱱᱟᱣ ᱥᱟᱱᱟᱭᱮᱫ ᱯᱮ ᱛᱟᱵᱚᱱᱟ, ᱛᱚᱵᱮ ᱫᱚ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱢᱟᱱᱮ ᱵᱟᱡᱟᱨ ᱫᱤᱥᱚᱢ ᱨᱮᱱ ᱦᱚᱲ, ᱵᱟᱡᱟᱨ ᱨᱮᱱ ᱦᱚᱲ ᱛᱤᱱᱟᱹᱜ ᱦᱟᱨᱠᱮᱛ ᱨᱮᱠᱚ ᱛᱟᱦᱮᱱ ᱠᱟᱱᱟ ᱫᱟᱜ ᱡᱟᱹᱯᱩᱫ ᱚᱠᱛᱚ᱾ ᱜᱚᱴᱟ ᱫᱚ ᱦᱟᱸᱜ ᱵᱟᱝᱟ, ᱜᱚᱴᱟ ᱨᱮᱱᱟᱜ ᱥᱤᱪᱩᱭᱮᱥᱚᱱ ᱫᱚ ᱵᱟᱝ ᱥᱚᱢᱟᱱᱟ, ᱢᱮᱱᱠᱷᱟᱱ ᱢᱮᱠᱥᱤᱢᱟᱢ ᱡᱟᱭᱜᱟ ᱨᱮᱫᱚ ᱚᱱᱟ ᱯᱨᱚᱵᱞᱮᱢ ᱫᱚ ᱦᱩᱭᱩᱜ ᱠᱟᱱ ᱜᱮᱭᱟ᱾ ᱟᱨ ᱚᱱᱟ ᱪᱮᱫ ᱠᱷᱟᱹᱛᱤᱨ ᱦᱩᱭᱩᱜ ᱠᱟᱱᱟ, ᱚᱱᱟ ᱥᱟᱱᱟᱢ ᱞᱮᱠᱟᱱᱟᱜ ᱠᱟᱛᱷᱟ ᱱᱚᱣᱟ ᱵᱷᱤᱰᱤᱭᱳ ᱨᱮᱵᱚᱱ ᱠᱟᱛᱷᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱡᱚᱠᱷᱚᱱ ᱫᱟᱜ ᱚᱠᱛᱚ ᱡᱩᱫᱤ ᱡᱟᱹᱥᱛᱤ ᱵᱟᱝ ᱨᱮᱦᱚᱸ, ᱤᱱᱟᱹ 1 ᱜᱷᱚᱱᱴᱟ ᱜᱟᱱ ᱡᱩᱫᱤ ᱫᱟᱜ ᱜᱚᱫ ᱠᱟᱜᱼᱟᱭ ᱥᱮ ᱡᱳᱨ ᱥᱟᱺᱦᱤᱡ, ᱛᱚᱵᱮ ᱟᱹᱛᱩ ᱫᱤᱥᱚᱢ ᱨᱮᱢᱟ ᱪᱮᱫ ᱦᱚᱸ ᱚᱱᱠᱟ ᱮᱴᱠᱮᱴᱚᱬᱮ ᱵᱟᱭ ᱦᱩᱭᱩᱜᱼᱟ᱾ ᱪᱮᱫᱟᱜ ᱥᱮ ᱫᱟᱜᱟᱭ, ᱛᱟᱨᱯᱚᱨᱮ ᱞᱤᱸᱡᱤ ᱪᱟᱵᱟᱜᱼᱟ, ᱜᱟᱰᱟ ᱥᱮᱱ ᱪᱟᱞᱟᱜᱼᱟ, ᱚᱱᱠᱟ ᱜᱮ ᱦᱩᱭᱩᱜᱼᱟ ᱟᱹᱛᱩ ᱫᱤᱥᱚᱢ ᱨᱮᱫᱚ᱾ ᱵᱟᱡᱟᱨ ᱫᱤᱥᱚᱢ ᱨᱮᱱᱟᱜ ᱚᱵᱚᱥᱛᱷᱟ ᱠᱷᱟᱨᱟᱯ ᱪᱟᱵᱟᱜᱼᱟ᱾ ᱠᱷᱟᱨᱟᱯ ᱢᱮᱱᱫᱚ ᱚᱸᱰᱮ ᱫᱚ ᱫᱟᱜ ᱚᱠᱟ ᱥᱮᱱ ᱦᱚᱸ ᱵᱟᱝ ᱪᱟᱞᱟᱜᱼᱟ᱾ ᱫᱟᱜ ᱚᱠᱟ ᱥᱮᱱ ᱦᱚᱸ ᱵᱟᱝ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱡᱷᱚᱛᱚ ᱦᱚᱲ ᱜᱮ ᱚᱲᱟᱜ ᱠᱚ ᱵᱮᱱᱟᱣ ᱠᱟᱜᱼᱟ᱾ ᱚᱸᱰᱮᱱᱟᱜ ᱥᱤᱥᱴᱮᱢ ᱤᱧ ᱞᱟᱹᱭᱟᱯᱮ ᱠᱟᱱ ᱛᱟᱵᱚᱱᱟ᱾ ᱱᱚᱰᱮ ᱢᱤᱫ ᱦᱚᱲ ᱚᱲᱟᱜ ᱮ ᱵᱮᱱᱟᱣ ᱠᱮᱜᱼᱟ, ᱟᱡ ᱫᱷᱚᱨᱚ ᱡᱮ 8 ᱰᱮᱥᱤᱢᱤᱞ, ᱵᱟᱠᱷᱟᱡ ᱫᱚ 20 ᱰᱮᱥᱤᱢᱤᱞ, ᱡᱟᱦᱟᱸ ᱛᱤᱱᱟᱹᱜ ᱢᱟᱨᱟᱝ ᱛᱮᱜᱮ ᱚᱲᱟᱜ ᱮ ᱵᱮᱱᱟᱣ ᱠᱮᱜᱼᱟ᱾ ᱚᱸᱰᱮ ᱫᱚ ᱯᱩᱨᱟᱹᱭ ᱯᱟᱹᱪᱨᱤ ᱮᱥᱮᱫ ᱠᱮᱜᱼᱟᱭ᱾ ᱟᱪᱪᱷᱟ, ᱚᱲᱟᱜ ᱵᱤᱞᱰᱤᱝ ᱮ ᱵᱮᱱᱟᱣ ᱠᱮᱜᱼᱟ, ᱵᱟᱨ ᱛᱟᱞᱟ, ᱯᱮ ᱛᱟᱞᱟ, ᱯᱩᱱ ᱛᱟᱞᱟ, ᱦᱟᱱᱛᱮ ᱵᱮᱱᱟᱣ ᱠᱮᱜᱼᱟᱭ᱾ ᱟᱪᱪᱷᱟ, ᱱᱟᱹᱭ ᱟᱨ ᱢᱤᱫᱴᱮᱱ ᱚᱱᱟ ᱥᱩᱨ ᱨᱮ ᱚᱠᱚᱭᱟᱜ ᱡᱟᱭᱜᱟ, ᱩᱱᱤ ᱦᱚᱸ ᱚᱱᱟ ᱯᱟᱹᱪᱨᱤ ᱵᱷᱤᱲᱟᱹᱣ ᱠᱟᱛᱮᱫ ᱚᱸᱰᱮ ᱵᱮᱱᱟᱣ ᱠᱮᱜᱼᱟᱭ᱾ ᱚᱠᱚᱭ ᱦᱚᱸ ᱟᱫᱚ ᱡᱟᱭᱜᱟ ᱟᱲᱟᱜ ᱵᱟᱠᱷᱨᱟ ᱫᱚ ᱨᱮᱵᱮᱱ ᱵᱟᱹᱱᱩᱜ ᱠᱚᱣᱟ᱾ ᱟᱪᱪᱷᱟ, ᱰᱨᱮᱱ ᱚᱠᱟ ᱥᱮᱫ ᱨᱮ ᱢᱮᱱᱟᱜ ᱠᱟᱜᱼᱟ, ᱚᱱᱟ ᱰᱨᱮᱱ ᱴᱷᱮᱱ ᱠᱷᱚᱱ ᱡᱮ ᱟᱯᱮ ᱚᱲᱟᱜ ᱴᱷᱮᱱ ᱠᱷᱚᱱ ᱫᱟᱜ ᱠᱚ ᱪᱟᱞᱟᱜᱼᱟ ᱦᱟᱸᱰᱮ ᱰᱨᱮᱱ ᱨᱮ, ᱰᱨᱮᱱ ᱥᱮᱱ ᱛᱮ ᱪᱟᱞᱟᱜᱼᱟ, ᱚᱱᱟ ᱥᱤᱥᱴᱮᱢ ᱦᱚᱸ ᱵᱟᱹᱱᱩᱜᱼᱟ᱾ ᱯᱨᱚᱛᱷᱚᱢ ᱠᱟᱛᱷᱟ᱾ ᱫᱚᱥᱨᱟ ᱠᱟᱛᱷᱟ ᱦᱩᱭᱩᱜ ᱠᱟᱱᱟ, ᱢᱤᱢᱤᱫᱴᱟᱝ ᱦᱚᱲ ᱪᱮᱫ ᱠᱚ ᱪᱤᱠᱟᱹᱭᱟ, ᱡᱷᱚᱛᱚ ᱡᱤᱱᱤᱥ ᱚᱱᱟ ᱰᱨᱮᱱ ᱨᱮ ᱟᱹᱜᱩ ᱠᱟᱛᱮᱫ ᱠᱚ ᱜᱤᱰᱤᱭᱟ᱾ ᱟᱨ ᱚᱱᱟ ᱵᱟᱠᱷᱨᱟ ᱫᱚ ᱢᱩᱱᱥᱤᱯᱟᱞᱤᱴᱤ ᱢᱮᱱᱟᱜ ᱠᱚᱣᱟ᱾ ᱰᱨᱮᱱ ᱫᱚ ᱦᱟᱱᱟ ᱱᱟᱣᱟ ᱡᱤᱱᱤᱥ ᱜᱤᱰᱤ ᱵᱟᱠᱷᱨᱟ ᱫᱚ ᱵᱟᱝ ᱠᱟᱱᱟ, ᱡᱮ ᱞᱩᱜᱽᱲᱤ ᱞᱟᱯᱚ, ᱡᱚᱸᱫᱽᱨᱟ ᱞᱩᱜᱽᱲᱤ, ᱤᱡ ᱞᱩᱜᱽᱲᱤ, ᱤᱭᱟᱹ ᱞᱩᱜᱽᱲᱤ, ᱡᱷᱚᱛᱚ ᱦᱟᱸᱰᱮ ᱜᱮᱢ ᱜᱤᱰᱤ ᱜᱚᱫ ᱠᱟᱜᱼᱟ, ᱚᱱᱠᱟᱱ ᱡᱤᱱᱤᱥ ᱫᱚ ᱰᱨᱮᱱ ᱫᱚ ᱵᱟᱝ ᱠᱟᱱᱟ᱾ ᱰᱨᱮᱱ ᱨᱮᱫᱚ ᱫᱟᱜ ᱪᱟᱞᱟᱜ ᱵᱟᱠᱷᱨᱟ ᱠᱚ ᱵᱮᱱᱟᱣᱟ ᱰᱨᱮᱱ ᱫᱚ᱾ ᱟᱨ ᱚᱱᱟ ᱡᱚᱸᱫᱽᱨᱟ ᱞᱩᱜᱽᱲᱤ ᱮᱢᱟᱱ ᱛᱮᱢᱟᱱ ᱟᱵᱚᱨᱡᱚᱱᱟ ᱡᱤᱱᱤᱥ, ᱚᱱᱟ ᱵᱟᱠᱷᱨᱟ ᱫᱚ ᱰᱟᱥᱴᱵᱤᱱ ᱛᱟᱦᱮᱱᱟ᱾ ᱢᱩᱱᱥᱤᱯᱟᱞᱤᱴᱤ ᱵᱟᱞᱟ ᱠᱚ ᱦᱤᱡᱩᱜᱼᱟ, ᱚᱱᱟ ᱰᱟᱥᱴᱵᱤᱱ ᱠᱷᱚᱡ ᱠᱚ ᱤᱫᱤᱭᱟ᱾ ᱟᱢ ᱫᱚ ᱡᱷᱚᱛᱚᱱᱟᱜ ᱚᱱᱟ ᱰᱨᱮᱱ ᱨᱮᱜᱮᱢ ᱜᱤᱰᱤᱭᱟ᱾ ᱫᱟᱜ ᱢᱟ ᱪᱟᱞᱟᱜ ᱜᱮᱭᱟ, ᱚᱱᱟ ᱥᱟᱞᱟᱜ ᱛᱮ ᱦᱟᱱᱟ ᱱᱟᱣᱟ ᱡᱤᱱᱤᱥᱮᱢ ᱜᱤᱰᱤᱭᱟ᱾ ᱟᱫᱚ ᱢᱩᱪᱟᱹᱫ ᱨᱮ ᱪᱮᱫ ᱪᱤᱠᱟᱹᱜᱼᱟ? ᱟᱫᱚ ᱚᱱᱟ ᱰᱨᱮᱱ ᱫᱚ ᱡᱟᱢ ᱪᱟᱵᱟᱜᱼᱟ᱾ ᱡᱟᱢ ᱪᱟᱵᱟᱜ ᱠᱷᱟᱱ ᱟᱫᱚ ᱫᱟᱜ ᱫᱚ ᱢᱟᱲᱟᱝ ᱥᱮᱱ ᱫᱚ ᱵᱟᱝ ᱥᱮᱱᱚᱜᱼᱟ᱾ ᱚᱱᱟ ᱠᱷᱟᱹᱛᱤᱨ ᱡᱚᱠᱷᱚᱱ 1-2 ᱜᱷᱚᱱᱴᱟᱭ ᱫᱟᱜ ᱜᱚᱫ ᱠᱟᱜᱼᱟᱭ ᱥᱮ, ᱫᱟᱜ ᱯᱩᱨᱟᱹ ᱚᱲᱟᱜ ᱵᱷᱤᱛᱤᱨ ᱨᱮ ᱯᱮᱨᱮᱡ ᱪᱟᱵᱟᱜᱼᱟ, ᱯᱩᱨᱟᱹ ᱤᱱᱟᱹ ᱫᱷᱟᱨᱮ ᱯᱟᱥᱮ ᱨᱮ ᱦᱚᱲ ᱠᱚ ᱦᱟᱱᱛᱮ ᱱᱟᱛᱮ ᱵᱟᱠᱚ ᱪᱟᱞᱟᱣ ᱫᱟᱲᱮᱭᱟᱜᱼᱟ, ᱜᱟᱹᱰᱤ ᱠᱚ ᱜᱟᱹᱰᱤ ᱩᱱᱩᱢᱚᱜᱼᱟ᱾ ᱱᱚᱣᱟ ᱵᱷᱤᱰᱤᱭᱳ ᱵᱚᱱ ᱧᱮᱞ ᱧᱚᱜᱟ, ᱢᱤᱫᱴᱮᱱ ᱯᱷᱩᱴᱮᱡᱽ ᱵᱚᱱ ᱧᱮᱞ ᱧᱚᱜᱟ, ᱤᱱᱟᱹ ᱛᱟᱭᱚᱢ ᱢᱟᱲᱟᱝ ᱥᱮᱫ ᱵᱚᱱ ᱠᱟᱛᱷᱟᱜᱼᱟ᱾ ᱱᱚᱜᱼᱚᱭ ᱱᱚᱣᱟ ᱯᱷᱩᱴᱮᱡᱽ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱣᱟ ᱫᱚ ᱦᱟᱸᱜ ᱡᱮᱦᱩ ᱵᱟᱡᱟᱨ ᱫᱤᱥᱚᱢ ᱨᱮᱱᱟᱜ ᱵᱷᱤᱰᱤᱭᱳ ᱠᱟᱱᱟ, ᱟᱨ ᱡᱳᱨᱥᱳᱨ ᱫᱟᱜ ᱯᱚᱨᱮ ᱡᱟᱦᱟᱸ ᱚᱵᱚᱥᱛᱷᱟ ᱦᱩᱭ ᱟᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱦᱟᱸᱜ ᱤᱧ ᱫᱮᱠᱷᱟᱣ ᱟᱯᱮ ᱠᱟᱱ ᱛᱟᱵᱚᱱᱟ᱾ ᱢᱟᱱᱮ ᱡᱟᱦᱟᱸᱭ ᱠᱚ ᱡᱩᱫᱤ ᱵᱟᱡᱟᱨ ᱥᱮᱫ ᱯᱮ ᱯᱞᱟᱱᱤᱝ ᱮᱫ ᱛᱟᱵᱚᱱᱟ, ᱡᱟᱭᱜᱟ ᱠᱚ ᱠᱤᱨᱤᱧ ᱠᱟᱛᱮᱫ ᱯᱮ ᱛᱟᱦᱮᱱᱟ, ᱛᱚᱵᱮ ᱫᱚ ᱠᱤᱪᱷᱩ ᱜᱟᱱ ᱯᱚᱭᱮᱱᱴ ᱩᱭᱦᱟᱹᱨ ᱫᱚᱦᱚ ᱫᱚᱨᱠᱟᱨ᱾ ᱯᱚᱭᱮᱱᱴ ᱢᱮᱱ ᱫᱚ ᱪᱮᱫ? ᱡᱮᱢᱚᱱ ᱫᱟᱜ ᱪᱟᱞᱟᱜ ᱵᱟᱠᱷᱨᱟ ᱥᱟᱯᱷᱤᱥᱤᱭᱮᱱᱴ ᱮᱨᱤᱭᱟ ᱛᱟᱦᱮᱸ ᱠᱚᱜᱼᱟ᱾ ᱟᱨ ᱵᱟᱠᱷᱟᱡ ᱫᱚ ᱱᱚᱝᱠᱟᱜᱼᱟ, ᱢᱟᱱᱮ ᱟᱹᱛᱩ ᱫᱤᱥᱚᱢ ᱨᱮᱢᱟ ᱜᱟᱰᱟ ᱠᱚ ᱵᱟᱱᱚᱜ ᱠᱷᱟᱱ, ᱠᱷᱩᱵ ᱡᱳᱨᱮ ᱫᱟᱜᱽ ᱠᱷᱟᱱ, ᱜᱟᱰᱟ ᱠᱚ ᱵᱟᱱᱚᱜ ᱠᱷᱟᱱ, ᱟᱹᱛᱩ ᱴᱚᱞᱟ ᱠᱚ ᱡᱩᱫᱤ ᱫᱟᱜ ᱛᱟᱞᱟᱨᱮ ᱛᱟᱦᱮᱸ ᱫᱚᱦᱚᱜᱼᱟ, ᱛᱚᱵᱮ ᱫᱚ ᱨᱤᱞᱤᱯ ᱠᱚ ᱫᱚᱨᱠᱟᱨᱚᱜᱼᱟ᱾ ᱵᱟᱡᱟᱨ ᱫᱤᱥᱚᱢ ᱨᱮᱱ ᱫᱚ ᱠᱷᱩᱵ ᱡᱳᱨ ᱫᱟᱜ ᱫᱚ ᱫᱚᱨᱠᱟᱨ ᱵᱟᱝᱟ, 1 ᱜᱷᱚᱱᱴᱟ ᱫᱟᱜ ᱨᱮᱜᱮ ᱨᱤᱞᱤᱯ ᱮᱢ ᱠᱷᱚᱡᱚᱜᱼᱟ᱾ ᱥᱚᱨᱠᱟᱨᱮᱢ ᱩᱭᱦᱟᱹᱨᱮᱭᱟ, ᱥᱚᱨᱠᱟᱨ ᱚᱠᱟᱭᱮᱱᱟ, ᱱᱚᱣᱟ ᱫᱟᱜ ᱩᱰᱩᱠ ᱢᱮ, ᱨᱤᱞᱤᱯ ᱮᱢᱟ ᱞᱮᱯᱮ᱾ ᱚᱲᱟᱜ ᱵᱷᱤᱛᱤᱨ ᱨᱮᱢ ᱛᱟᱦᱮᱱᱟ, ᱦᱟᱱᱛᱮ ᱦᱚᱸ ᱵᱟᱢ ᱪᱟᱞᱟᱣ ᱫᱟᱲᱮᱭᱟᱜᱼᱟ, ᱱᱟᱛᱮ ᱦᱚᱸ ᱵᱟᱢ ᱪᱟᱞᱟᱣ ᱫᱟᱲᱮᱭᱟᱜᱼᱟ᱾ ᱟᱫᱚ ᱚᱠᱟ ᱥᱮᱫᱚᱜ ᱟᱢ? ᱚᱱᱮ ᱚᱱᱟ ᱠᱷᱟᱹᱛᱤᱨ ᱢᱟᱱᱮ ᱨᱤᱞᱤᱯ ᱮᱢ ᱯᱟᱸᱡᱟ ᱜᱚᱫᱟ 1-2 ᱜᱷᱚᱱᱴᱟ ᱫᱟᱜ ᱨᱮᱜᱮ᱾ ᱱᱚᱣᱟ ᱯᱷᱩᱴᱮᱡᱽ ᱠᱚᱯᱮ ᱧᱮᱞ ᱠᱮᱫ ᱛᱟᱵᱚᱱᱟ, ᱢᱟᱱᱮ ᱛᱤᱱᱟᱹᱜ ᱦᱟᱦᱟᱲᱟ ᱵᱩᱡᱷᱟᱹᱜ ᱠᱟᱱᱟ᱾ ᱜᱟᱹᱰᱤ ᱠᱚ ᱜᱟᱹᱰᱤ ᱩᱱᱩᱢ ᱟᱠᱟᱱᱟ, ᱵᱟᱭᱤᱠ ᱠᱚᱢᱟ ᱯᱩᱨᱟᱹ ᱩᱱᱩᱢ᱾ ᱢᱟᱱᱮ ᱫᱩᱣᱟᱹᱨ ᱡᱟᱦᱟᱸ ᱨᱮ ᱟᱵᱚ ᱥᱤᱠᱲᱤ ᱠᱚᱵᱚᱱ ᱞᱟᱜᱟᱣ, ᱡᱟᱦᱟᱸ ᱨᱮ ᱞᱚᱠ ᱟᱵᱚᱱ, ᱚᱸᱰᱮ ᱫᱷᱟᱹᱵᱤᱡ ᱫᱟᱜ ᱮ ᱥᱮᱴᱮᱨᱟ᱾ ᱦᱚᱲ ᱰᱟᱸᱰᱟ ᱪᱮᱛᱟᱱ ᱛᱮ ᱫᱟᱜ᱾ ᱢᱟᱱᱮ ᱤᱡ ᱡᱚᱝ ᱮᱢ ᱪᱟᱞᱟᱜ, ᱵᱟᱛᱷᱨᱩᱢ ᱠᱚᱢᱟ ᱩᱱᱩᱢ ᱪᱟᱵᱟ ᱠᱚᱜᱼᱟ, ᱤᱡ ᱡᱚᱝ ᱮᱢ ᱪᱟᱞᱟᱜᱼᱟ ᱪᱤᱠᱟᱹᱛᱮ? ᱪᱮᱫ ᱮᱢ ᱡᱚᱢᱟ? ᱫᱚᱠᱟᱱ ᱵᱟᱡᱟᱨᱮᱢ ᱥᱮᱱᱚᱜᱼᱟ ᱰᱷᱚᱸᱜᱟ ᱟᱛᱮᱫ᱾ ᱵᱟᱡᱟᱨ ᱨᱮ ᱰᱷᱚᱸᱜᱟ, ᱚᱱᱟ ᱢᱟ ᱛᱤᱥ ᱨᱮᱦᱚᱸ ᱵᱟᱢ ᱵᱷᱟᱹᱵᱤᱭᱟ ᱡᱮ ᱰᱷᱚᱸᱜᱟ ᱫᱚᱨᱠᱟᱨᱚᱜᱼᱟ ᱢᱮᱱᱛᱮ᱾ ᱢᱮᱱᱠᱷᱟᱱ ᱵᱟᱝᱟ, ᱰᱷᱚᱸᱜᱟ ᱫᱚᱨᱠᱟᱨᱚᱜᱼᱟ᱾ ᱫᱚᱠᱟᱱ ᱥᱮᱱ ᱠᱚ ᱪᱟᱞᱟᱣ ᱠᱟᱛᱮᱫ ᱚᱸᱰᱮ ᱠᱷᱚᱡ ᱡᱮᱢ ᱠᱤᱨᱤᱧ ᱟᱹᱜᱩᱭᱟ ᱡᱟᱦᱟᱱᱟᱜ ᱵᱤᱥᱠᱩᱴ ᱛᱟᱱᱟᱜ ᱠᱤ ᱡᱟᱦᱟᱱᱟᱜ ᱛᱟᱱᱟᱜ, ᱱᱚᱰᱮ ᱟᱢ ᱚᱱᱮ ᱫᱟᱜ ᱵᱷᱤᱛᱤᱨ ᱨᱮ ᱦᱟᱸᱜ, ᱚᱱᱮ ᱫᱟᱜ ᱡᱚᱠᱷᱚᱱ ᱵᱚᱞᱚᱱᱟ, ᱤᱱᱟᱹ ᱵᱷᱤᱛᱤᱨ ᱨᱮ ᱦᱟᱸᱜ ᱚᱱᱟ ᱠᱚ ᱡᱩᱫᱤᱢ ᱨᱟᱠᱟᱵ, ᱜᱟᱹᱰᱤ ᱠᱚᱢᱟ ᱵᱟᱢ ᱨᱟᱠᱟᱵ ᱫᱟᱲᱮᱭᱟᱜᱼᱟ, ᱯᱚᱞᱚᱝ ᱠᱚᱦᱚᱸ ᱵᱟᱢ ᱨᱟᱠᱟᱵ ᱫᱟᱲᱮᱭᱟᱜᱼᱟ, ᱯᱷᱨᱤᱡᱽ ᱠᱚᱦᱚᱸ ᱯᱚᱥᱤᱵᱚᱞ ᱵᱟᱝ ᱠᱟᱱᱟ᱾ ᱡᱩᱫᱤ ᱦᱚᱲᱮᱢ ᱛᱟᱦᱮᱱ ᱠᱷᱟᱱ ᱢᱟᱢ ᱨᱟᱠᱟᱵᱟ, ᱵᱟᱠᱷᱟᱡ ᱵᱟᱝ ᱨᱟᱠᱟᱵᱚᱜᱼᱟ᱾ ᱛᱟᱯᱚᱨᱮ ᱦᱩᱭᱩᱜ ᱠᱟᱱᱟ ᱟᱨ ᱪᱮᱫ, ᱜᱮᱥ ᱥᱤᱞᱤᱱᱰᱟᱨ ᱠᱚ, ᱚᱱᱮ ᱚᱱᱟ ᱠᱚᱫᱚᱢ ᱨᱟᱠᱟᱵ ᱫᱟᱲᱮᱭᱟᱜᱼᱟ᱾ ᱩᱱᱟᱹᱜ ᱰᱷᱮᱨ ᱡᱤᱱᱤᱥ ᱥᱚᱰᱚᱱ, ᱟᱨ ᱡᱩᱫᱤ ᱟᱯᱮ ᱡᱩᱫᱤ ᱡᱷᱚᱛᱚ ᱜᱮ ᱰᱤᱭᱩᱴᱤ ᱯᱮ ᱪᱟᱞᱟᱣ ᱟᱠᱟᱱᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱟᱢ ᱰᱤᱭᱩᱴᱤ ᱠᱷᱚᱡ ᱨᱩᱣᱟᱹᱲ ᱵᱟᱲᱟᱜ ᱛᱮ ᱜᱮᱥ ᱥᱤᱞᱤᱱᱰᱟᱨ ᱩᱱᱩᱢ ᱠᱚᱜᱼᱟ, ᱦᱟᱱᱟ ᱤᱭᱟᱹ ᱦᱚᱸ ᱩᱱᱩᱢ ᱠᱚᱜᱼᱟ, ᱯᱚᱞᱚᱝᱠᱚ ᱠᱚ ᱩᱱᱩᱢ ᱠᱚᱜᱼᱟ, ᱜᱟᱹᱰᱤ ᱠᱚ ᱩᱱᱩᱢ ᱠᱚᱜ ᱛᱟᱢᱟ, ᱵᱟᱫ ᱵᱟᱹᱠᱤ ᱪᱟᱣᱞᱮ ᱯᱷᱟᱣᱞᱮ ᱯᱚᱱᱤᱯᱚᱨᱤᱵᱟ ᱡᱟᱦᱟᱸ ᱛᱤᱱᱟᱹᱜ ᱡᱷᱚᱛᱚ ᱜᱮ ᱩᱱᱩᱢ ᱠᱚᱜ ᱛᱟᱢᱟ᱾ ᱡᱚᱢᱟᱢ ᱪᱤᱠᱟᱹᱛᱮ, ᱛᱟᱦᱮᱱᱟᱢ ᱪᱤᱠᱟᱹᱛᱮ? ᱢᱟᱱᱮ ᱥᱚᱨᱠᱟᱨᱮᱢ ᱩᱭᱦᱟᱹᱨ ᱜᱚᱫᱮᱭᱟ, ᱫᱟᱜ ᱪᱤᱠᱟᱹᱛᱮ ᱯᱮ ᱟᱸᱡᱮᱫᱟ, ᱟᱨ ᱵᱟᱠᱷᱟᱡ ᱫᱚ ᱨᱤᱞᱤᱯ ᱮᱢᱟ ᱞᱮᱯᱮ, ᱪᱤᱠᱟᱹᱛᱮᱞᱮ ᱚᱰᱚᱠᱚᱜᱼᱟ? ᱛᱚ ᱚᱱᱟ ᱠᱷᱟᱹᱛᱤᱨ ᱰᱨᱮᱱ ᱥᱤᱥᱴᱮᱢ ᱠᱞᱤᱱ ᱛᱟᱦᱮᱸ ᱫᱚᱨᱠᱟᱨ᱾ ᱟᱫᱚ ᱵᱟᱡᱟᱨ ᱨᱮ ᱡᱟᱦᱟᱸᱭ ᱠᱚᱵᱚᱱ ᱛᱟᱦᱮᱱ ᱠᱟᱱᱟ, ᱚᱱᱟ ᱵᱟᱝᱵᱚᱱ ᱵᱩᱡᱷᱟᱹᱜ ᱠᱟᱱᱟ᱾ ᱟᱹᱰᱤᱜᱟᱱ ᱡᱟᱭᱜᱟ, ᱟᱹᱰᱤᱜᱟᱱ ᱵᱟᱡᱟᱨᱤᱧ ᱫᱟᱬᱟ ᱠᱟᱜᱼᱟ, ᱥᱮᱛᱟᱜ ᱯᱟᱭᱟᱨ ᱨᱮ ᱡᱟᱦᱟᱱᱟᱜ ᱠᱚᱜᱮ ᱚᱲᱟᱜ ᱠᱚᱨᱮ ᱠᱷᱚᱡ ᱩᱰᱩᱠᱚᱜᱼᱟ, ᱡᱚᱵᱽᱨᱟ ᱠᱚ ᱟᱨ ᱵᱟᱝ ᱡᱟᱦᱟᱱᱟᱜ ᱚᱱᱟ ᱠᱟᱭᱨᱟ ᱪᱚᱠᱟᱜ ᱠᱚ ᱮᱢᱟᱱ ᱛᱮᱢᱟᱱ ᱡᱷᱚᱛᱚ ᱠᱚ ᱪᱟᱞᱟᱜᱼᱟ, ᱰᱨᱮᱱ ᱨᱮᱠᱚ ᱜᱤᱰᱤᱭᱟ᱾ ᱟᱨᱮ ᱵᱟᱵᱟ, ᱰᱨᱮᱱ ᱫᱚ ᱚᱱᱟ ᱜᱤᱰᱤ ᱵᱟᱠᱷᱨᱟ ᱫᱚ ᱵᱟᱝ ᱠᱟᱱᱟ᱾ ᱪᱮᱫᱟᱜ ᱵᱟᱯᱮ ᱥᱚᱪᱮᱛᱚᱱᱚᱜ ᱠᱟᱱᱟ? ᱵᱟᱯᱮ ᱥᱚᱪᱮᱛᱚᱱᱚᱜ ᱠᱟᱱ ᱠᱷᱟᱹᱛᱤᱨ ᱛᱮᱦᱮᱧ ᱱᱚᱜᱼᱚᱭ ᱱᱚᱝᱠᱟ ᱮᱴᱠᱮᱴᱚᱬᱮ᱾ ᱛᱮᱦᱮᱧ ᱫᱟᱜ ᱛᱮᱯᱮ ᱟᱹᱛᱩᱜ ᱠᱟᱱᱟ, 1 ᱜᱷᱚᱱᱴᱟ ᱫᱟᱜ ᱨᱮᱜᱮ ᱯᱮ ᱟᱹᱛᱩᱜ ᱠᱟᱱᱟ᱾ ᱥᱚᱪᱮᱛᱚᱱ ᱫᱚᱨᱠᱟᱨ᱾ ᱰᱨᱮᱱ ᱛᱮᱫᱚ ᱫᱟᱜ ᱪᱟᱞᱟᱜ ᱵᱟᱠᱷᱨᱟ ᱠᱚ ᱵᱮᱱᱟᱣᱟ, ᱰᱨᱮᱱ ᱨᱮ ᱦᱟᱱᱟ ᱱᱟᱣᱟ ᱡᱤᱱᱤᱥ ᱪᱟᱞᱟᱜ ᱵᱟᱠᱷᱨᱟ ᱫᱚ ᱵᱟᱝᱟ, ᱯᱟᱭᱨᱟᱜ ᱵᱟᱠᱷᱨᱟ ᱫᱚ ᱵᱟᱠᱚ ᱵᱮᱱᱟᱣᱮᱫᱼᱟ᱾ ᱟᱢ ᱞᱩᱜᱽᱲᱤ ᱠᱚ ᱤᱭᱟᱹ ᱠᱚ ᱣᱮᱥᱴ ᱯᱨᱚᱰᱟᱠᱴ ᱦᱟᱸᱰᱮᱢ ᱪᱟᱯᱟᱫ ᱜᱤᱰᱤᱭᱟ, ᱵᱟᱝ ᱜᱟᱱᱚᱜᱼᱟ᱾ ᱦᱟᱱᱟ ᱱᱟᱣᱟ ᱡᱤᱱᱤᱥ ᱦᱟᱸᱰᱮ ᱠᱚ ᱪᱟᱯᱟᱫ ᱜᱤᱰᱤᱭᱟ᱾ ᱚᱱᱟ ᱵᱟᱠᱷᱨᱟ ᱫᱚ ᱰᱟᱥᱴᱵᱤᱱ, ᱢᱩᱱᱥᱤᱯᱟᱞᱤᱴᱤ ᱠᱚ ᱦᱤᱡᱩᱜᱼᱟ, ᱚᱱᱟ ᱠᱚ ᱰᱮᱞᱤ ᱥᱮᱛᱟᱜ ᱠᱚ ᱤᱫᱤᱭᱟ᱾ ᱚᱱᱟ ᱡᱮ ᱰᱟᱥᱴᱵᱤᱱ ᱵᱟᱠᱚ ᱫᱚᱦᱚ ᱠᱟᱜᱼᱟ ᱢᱟᱨᱟᱝ ᱢᱟᱨᱟᱝᱟᱜ, ᱡᱷᱚᱛᱚ ᱡᱟᱭᱜᱟ ᱨᱮᱜᱮ ᱠᱚ ᱫᱚᱦᱚ ᱠᱟᱜᱼᱟ᱾ ᱛᱚ ᱢᱮᱱᱠᱷᱟᱱ ᱵᱟᱠᱚ ᱵᱩᱡᱷᱟᱹᱜ ᱛᱟᱵᱚᱱᱟ ᱟᱵᱚᱨᱮᱱ, ᱢᱟᱱᱮ ᱵᱟᱡᱟᱨ ᱫᱤᱥᱚᱢ ᱨᱮᱱ ᱦᱚᱲ᱾ ᱥᱮᱛᱟᱜ ᱟᱠᱟᱱ ᱨᱮᱜᱮ ᱚᱱᱟ ᱰᱟᱥᱴᱵᱤᱱ ᱨᱮᱢᱟ ᱡᱟᱦᱟᱸᱭ ᱜᱤᱰᱤᱭᱟᱭ ᱜᱤᱰᱤᱭᱟᱭ, ᱡᱟᱦᱟᱱᱟᱜ ᱨᱮᱜᱮ ᱰᱨᱮᱱ ᱥᱮᱫ ᱨᱮᱜᱮ᱾ ᱚᱱᱟ ᱪᱟᱦᱟ ᱫᱚᱠᱟᱱ ᱠᱚ ᱧᱮᱞ ᱠᱚᱯᱮ, ᱪᱟᱦᱟ ᱠᱚᱠᱚ ᱧᱩᱭᱟ, ᱤᱭᱟᱹᱭᱟᱠᱚ, ᱚᱱᱟ ᱵᱳᱛᱚᱞ ᱠᱚ ᱤᱭᱟᱹ ᱠᱚ ᱡᱟᱦᱟᱸ ᱚᱱᱟ ᱠᱚᱯ ᱯᱷᱚᱯ ᱡᱷᱚᱛᱚ ᱰᱨᱮᱱ ᱨᱮᱠᱚ ᱜᱤᱰᱤ ᱜᱚᱫ ᱠᱟᱜᱼᱟ᱾ ᱟᱠᱚ ᱠᱚ ᱠᱚᱭᱚᱜ ᱠᱚᱣᱟ ᱠᱚ, ᱪᱤᱞᱤ ᱦᱚᱸ ᱵᱟᱠᱚ ᱧᱮᱧᱮᱞ ᱠᱟᱱᱟ, ᱰᱨᱮᱱ ᱨᱮᱵᱚᱱ ᱜᱤᱰᱤ ᱠᱮᱜᱼᱟ, ᱵᱟᱥ ᱪᱟᱵᱟᱭᱮᱱᱟ᱾ ᱪᱤᱞᱤ ᱦᱚᱸ ᱵᱟᱠᱚ ᱧᱮᱧᱮᱞ ᱠᱟᱱᱟ, ᱢᱮᱱᱠᱷᱟᱱ ᱪᱚᱴ ᱪᱟᱸᱫᱚ ᱫᱚᱭ ᱧᱮᱧᱮᱞ ᱠᱟᱱᱟᱭ᱾ ᱪᱚᱴ ᱪᱟᱸᱫᱚ ᱡᱚᱠᱷᱚᱱᱮ ᱫᱟᱜ ᱜᱚᱫ ᱠᱟᱜᱼᱟᱭ, ᱩᱱ ᱡᱚᱠᱷᱟᱜ ᱡᱚᱠᱷᱚᱱ ᱵᱟᱝ ᱯᱟᱥᱚᱜᱼᱟ ᱫᱟᱜ, ᱩᱱ ᱡᱚᱠᱷᱟᱜ ᱵᱷᱟᱹᱵᱤ ᱯᱮ, ᱩᱱ ᱡᱚᱠᱷᱟᱜ ᱯᱮ ᱦᱚᱭᱨᱟᱱᱚᱜᱼᱟ, ᱩᱱ ᱡᱚᱠᱷᱟᱜ ᱯᱮ ᱴᱷᱤᱠᱟᱹᱭᱟ, ᱤᱥ ᱥᱤ, ᱪᱮᱫ ᱠᱷᱟᱹᱛᱤᱨ ᱰᱨᱮᱱ ᱨᱮᱫᱚ ᱞᱮ ᱜᱤᱰᱤ ᱠᱮᱜᱼᱟ᱾ ᱩᱱ ᱡᱚᱠᱷᱟᱜ ᱩᱭᱦᱟᱹᱨ ᱛᱮᱫᱚ ᱪᱮᱫ ᱦᱚᱸ ᱵᱟᱝ ᱜᱟᱱᱚᱜᱼᱟ᱾ ᱛᱚ ᱟᱹᱰᱤ ᱦᱟᱦᱟᱲᱟᱧ ᱵᱩᱡᱷᱟᱹᱣ ᱠᱮᱜᱼᱟ ᱱᱚᱜᱼᱚᱭ ᱡᱮ ᱪᱤᱛᱟᱹᱨ, ᱢᱟᱱᱮ ᱵᱟᱡᱟᱨ ᱨᱮ 1 ᱜᱷᱚᱱᱴᱟ ᱫᱟᱜ ᱛᱮᱜᱮ ᱚᱠᱟ ᱞᱮᱠᱟ ᱦᱟᱞᱚᱛ ᱪᱟᱵᱟ ᱟᱠᱟᱱᱟ᱾ ᱜᱟᱹᱰᱤ ᱩᱱᱩᱢ ᱟᱠᱟᱱᱟ, ᱵᱟᱭᱤᱠ ᱠᱚ ᱩᱱᱩᱢ ᱟᱠᱟᱱᱟ, ᱠᱟᱨ ᱠᱚᱣᱟᱜ ᱚᱵᱚᱥᱛᱟ ᱵᱟᱹᱱᱩᱜᱼᱟ, ᱡᱷᱚᱛᱚᱱᱟᱜ ᱦᱚᱲ ᱢᱟᱱᱮ ᱰᱟᱸᱰᱟ ᱪᱮᱛᱟᱱ ᱛᱮ ᱫᱟᱜ, ᱚᱲᱟᱜ ᱵᱚᱞᱚᱭᱮᱱ ᱜᱮᱭᱟ ᱩᱱᱟᱹᱜ ᱰᱷᱮᱨ ᱫᱟᱜ᱾ ᱯᱷᱟᱥᱴ ᱯᱷᱞᱳᱨ ᱨᱮ ᱚᱠᱚᱭ ᱠᱚᱠᱚ ᱪᱟᱞᱟᱣ ᱠᱚᱜᱼᱟ, ᱵᱷᱟᱲᱟ ᱛᱮᱜᱮ ᱡᱩᱫᱤ ᱛᱟᱦᱮᱸ ᱠᱚᱜᱼᱟᱭ ᱞᱟᱛᱟᱨ ᱨᱮ, ᱩᱱᱤ ᱫᱚ ᱚᱠᱟ ᱥᱮᱱᱮ ᱪᱟᱞᱟᱜᱼᱟ? ᱪᱮᱛᱟᱱ ᱯᱷᱞᱳᱨ ᱨᱮᱦᱚᱸ ᱩᱱᱠᱩ ᱦᱚᱸ ᱵᱷᱟᱲᱟ ᱵᱟᱞᱟ, ᱟᱨ ᱪᱮᱛᱟᱱ ᱚᱸᱰᱮ ᱢᱟ ᱵᱟᱭ ᱫᱮᱡ ᱦᱚᱪᱚᱣᱟᱜᱼᱟ, ᱚᱠᱟ ᱥᱮᱫᱚᱜᱼᱟᱭ ᱩᱱᱤ ᱞᱟᱛᱟᱨᱤᱡ ᱫᱚ? ᱢᱟᱱᱮ ᱩᱰᱤ ᱦᱚᱭᱨᱟᱱ᱾ ᱛᱚ ᱱᱚᱜᱼᱚ ᱱᱚᱝᱠᱟ ᱫᱟᱜ ᱚᱠᱛᱚ ᱨᱮ ᱟᱢᱮᱢ ᱞᱟᱹᱭᱟ ᱵᱟᱡᱟᱨ ᱫᱤᱥᱚᱢᱤᱧ ᱪᱟᱞᱟᱜᱼᱟ, ᱵᱟᱥ ᱠᱟᱹᱴᱤᱡ ᱤᱧ ᱰᱮᱵᱷᱞᱚᱯ ᱧᱚᱜᱟ, ᱵᱟᱡᱟᱨ ᱥᱮᱫ ᱨᱤᱧ ᱪᱟᱹᱠᱨᱤᱭᱟ ᱵᱟᱹᱠᱨᱤᱭᱟ, ᱟᱨ ᱱᱚᱜᱼᱚᱭ ᱱᱚᱝᱠᱟ, ᱢᱟᱱᱮ, ᱫᱟᱜ ᱪᱟᱞᱟᱜ ᱵᱟᱠᱷᱨᱟ, ᱱᱤᱥᱠᱟᱥᱚᱱ ᱵᱟᱠᱷᱨᱟ ᱜᱮ ᱡᱟᱭᱜᱟ ᱜᱮ ᱵᱟᱝ ᱛᱟᱦᱮᱸ ᱠᱚᱜᱼᱟ᱾ ᱠᱷᱟᱹᱞᱤ ᱡᱟᱭᱜᱟ ᱵᱟᱠᱷᱨᱟ ᱚᱸᱰᱮ ᱢᱟᱠᱚ ᱨᱮᱯᱮᱡ, ᱚᱲᱟᱜ ᱪᱤᱠᱟᱹᱛᱮ ᱚᱲᱟᱜ ᱪᱮᱛᱟᱱ ᱚᱲᱟᱜ ᱤᱧ ᱵᱮᱱᱟᱣᱟ? ᱱᱟᱥᱮᱱᱟᱜ ᱡᱟᱭᱜᱟ ᱦᱟᱸᱰᱮ ᱠᱷᱚᱡ ᱱᱟᱛᱮ ᱢᱟᱹᱨᱩ ᱜᱚᱫ ᱠᱟᱜ ᱢᱮ, ᱛᱟᱯᱟᱢ ᱠᱷᱟᱹᱯᱟᱹᱨᱤᱭᱟᱹᱢ ᱧᱮᱞᱟ᱾ ᱟᱨ ᱰᱨᱮᱱ ᱟᱲᱟᱜ ᱵᱟᱠᱷᱨᱟ ᱟᱢ ᱵᱟᱢ ᱟᱲᱟᱜᱮᱜᱼᱟ ᱟᱢᱟᱜ ᱡᱟᱭᱜᱟ ᱠᱷᱚᱡ, ᱤᱧ ᱪᱮᱫᱟᱜ ᱤᱧ ᱟᱲᱟᱜᱟ? ᱚᱱᱟ ᱠᱷᱟᱹᱛᱤᱨ ᱯᱨᱚᱠᱨᱤᱛᱤ ᱥᱟᱞᱟᱜ ᱡᱟᱦᱟᱸᱭ, ᱢᱟᱱᱮ, ᱵᱟᱠᱚ ᱞᱟᱹᱭᱟ ᱠᱷᱮᱞᱟᱭ, ᱛᱚ ᱯᱨᱚᱠᱨᱤᱛᱤ ᱟᱡ ᱥᱟᱞᱟᱜ ᱚᱱᱠᱟ ᱜᱮ ᱠᱷᱮᱞᱟᱭ᱾ ᱱᱚᱣᱟ ᱫᱚ ᱚᱱᱟ ᱜᱮ ᱦᱩᱭᱱᱟ᱾ ᱛᱚ ᱱᱚᱜᱼᱚ ᱱᱚᱣᱟ ᱟᱹᱰᱤ ᱤᱢᱯᱚᱨᱴᱮᱱᱴ ᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱠᱟᱹᱴᱤᱡ ᱤᱧ ᱥᱮᱭᱟᱨ ᱠᱮᱫ ᱛᱟᱵᱚᱱᱟ᱾ ᱚᱱᱟ ᱠᱷᱟᱹᱛᱤᱨ ᱫᱟᱜ ᱥᱮᱱᱚᱜ ᱵᱟᱠᱷᱨᱟ ᱫᱚ ᱥᱟᱯᱷᱤᱥᱤᱭᱮᱱᱴ, ᱢᱟᱱᱮ, ᱡᱟᱭᱜᱟ ᱫᱚᱦᱚᱭ ᱛᱟᱵᱚᱱ ᱯᱮ᱾ ᱚᱱᱟ ᱟᱹᱛᱩ ᱫᱤᱥᱚᱢ ᱨᱮ ᱦᱩᱭᱮᱱ, ᱵᱟᱡᱟᱨ ᱨᱮ ᱦᱩᱭᱮᱱ, ᱵᱟᱡᱟᱨ ᱨᱮᱫᱚ ᱥᱯᱮᱥᱟᱞ, ᱟᱹᱛᱩ ᱫᱤᱥᱚᱢ ᱨᱮᱫᱚ ᱩᱱᱟᱹᱜ ᱤᱢᱯᱚᱨᱴᱮᱱᱴ ᱵᱟᱝᱟ, ᱵᱟᱝ ᱫᱚᱦᱚᱜ ᱨᱮᱦᱚᱸ ᱦᱟᱱᱛᱮ ᱱᱟᱛᱮ ᱛᱮ ᱯᱟᱨᱚᱢ ᱪᱟᱞᱟᱜ ᱜᱮᱭᱟ ᱟᱹᱛᱩ ᱫᱤᱥᱚᱢ ᱨᱮᱱᱟᱜ ᱫᱟᱜ ᱫᱚ, ᱪᱮᱫᱟᱜ ᱥᱮ ᱚᱛ ᱦᱟᱥᱟ ᱠᱚ ᱢᱮᱱᱟᱜ ᱠᱟᱜᱼᱟ᱾ ᱟᱨ ᱵᱟᱡᱟᱨ ᱨᱮᱫᱚ ᱵᱟᱝᱟ, ᱜᱚᱴᱟ ᱜᱮ ᱯᱟᱹᱪᱨᱤ, ᱯᱟᱹᱪᱨᱤ ᱛᱮᱜᱮ ᱫᱟᱨᱟᱢᱚᱜᱼᱟ, ᱦᱟᱱᱛᱮ ᱦᱚᱸ ᱵᱟᱹᱱᱩᱜ ᱦᱚᱨ, ᱱᱟᱛᱮ ᱦᱚᱸ ᱵᱟᱹᱱᱩᱜ ᱦᱚᱨ, ᱚᱠᱟ ᱥᱮᱱ ᱪᱟᱞᱟᱜᱼᱟ? ᱚᱱᱟ ᱠᱷᱟᱹᱛᱤᱨ ᱫᱟᱜ ᱪᱟᱞᱟᱜ ᱵᱟᱠᱷᱨᱟ ᱫᱚ ᱱᱤᱦᱟᱹᱛ ᱜᱮ ᱡᱟᱭᱜᱟ ᱫᱚ ᱫᱚᱦᱚ ᱫᱚᱨᱠᱟᱨ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾